ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱚᱴᱳ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧ ᱟᱨᱚ ᱱᱟᱣᱟ ᱵᱷᱤᱰᱤᱭᱳ ᱛᱮ ᱟᱯᱮ ᱠᱚ ᱛᱟᱞᱟ ᱛᱮᱧ ᱥᱮᱴᱮᱨ ᱮᱱᱟ᱾ ᱱᱚᱣᱟ ᱵᱷᱤᱰᱤᱭᱳ ᱡᱩᱫᱤ ᱟᱯᱮ ᱦᱮᱞᱯᱯᱷᱩᱞ ᱢᱚᱱᱮ ᱦᱩᱭᱩᱜ ᱠᱷᱟᱱ, ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧᱟ᱾ ᱛᱟᱦᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱚᱠᱟ ᱠᱚ ᱡᱟᱝ ᱵᱟᱦᱟ ᱫᱚ ᱛᱟᱨᱮᱱ ᱨᱮ ᱟᱨ ᱚᱠᱟ ᱠᱚ ᱡᱟᱝ ᱵᱟᱦᱟ ᱫᱚ ᱰᱟᱸᱰᱟ ᱨᱮ ᱴᱷᱮᱢᱟ ᱠᱟᱛᱮ ᱛᱩᱯᱩᱱ ᱱᱟᱹᱭ ᱛᱮᱵᱚᱱ ᱤᱫᱤ ᱦᱚᱴᱚ ᱠᱟᱜᱼᱟ? ᱛᱮᱞᱟ, ᱚᱲᱟᱜ ᱜᱚᱢᱠᱮ ᱟᱨ ᱢᱤᱥᱨᱟ ᱠᱚᱣᱟᱜ ᱡᱟᱝ ᱵᱟᱦᱟ ᱫᱚ ᱰᱟᱸᱰᱟ ᱨᱮ ᱟᱨ ᱦᱚᱲ ᱠᱚᱣᱟᱜ ᱡᱟᱝ ᱵᱟᱦᱟ ᱫᱚ ᱜᱚᱜ ᱠᱟᱛᱮ ᱵᱚᱱ ᱤᱫᱤ ᱦᱚᱴᱚ ᱠᱟᱜᱼᱟ ᱛᱩᱯᱩᱱ ᱱᱟᱹᱭ ᱛᱮ᱾ ᱤᱱᱟᱹ ᱛᱟᱭᱚᱢ, ᱡᱟᱦᱮᱨ ᱛᱷᱟᱱ ᱨᱮ ᱪᱮᱞᱮ ᱪᱮᱞᱮ ᱫᱮᱵ ᱫᱮᱵᱟᱞᱳ ᱵᱚᱱ ᱵᱚᱸᱜᱟ ᱵᱩᱨᱩ ᱠᱚᱣᱟ? ᱛᱮᱞᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱯᱟᱨᱜᱟᱱᱟ ᱵᱚᱸᱜᱟ, ᱢᱟᱹᱡᱷᱤ ᱵᱚᱸᱜᱟ, ᱥᱤᱢᱟᱹ ᱵᱚᱸᱜᱟ, ᱮᱢᱟᱱ ᱮᱢᱟᱱ ᱟᱨᱦᱚᱸ ᱢᱮᱱᱟᱜ ᱠᱚ ᱛᱟᱵᱚᱱᱟ᱾ ᱤᱱᱟᱹ ᱛᱟᱭᱚᱢ, ᱠᱟᱨᱟᱢ ᱵᱚᱸᱜᱟ ᱛᱷᱟᱱ ᱨᱮ ᱛᱟᱭᱟᱱ, ᱦᱟᱹᱠᱩ, ᱦᱚᱨᱚ, ᱵᱤᱧ ᱮᱢᱟᱱ ᱦᱟᱥᱟ ᱨᱮᱱ ᱵᱮᱱᱟᱣ ᱠᱟᱛᱮ ᱫᱚᱦᱚ ᱠᱟᱠᱚᱣᱟ ᱪᱮᱫ ᱦᱩᱫᱤᱥ ᱛᱮ? ᱛᱮᱞᱟ, ᱫᱷᱟᱹᱨᱛᱤ ᱛᱤᱸᱜᱩᱭ ᱨᱮ ᱞᱤᱴᱟᱹ ᱜᱚᱸᱥᱟᱭ ᱱᱩᱠᱩ ᱫᱟᱜ ᱨᱮᱱ ᱡᱤᱵᱽ ᱡᱤᱭᱟᱹᱞᱤ ᱜᱮᱠᱚ ᱥᱚᱦᱚᱫ ᱞᱮᱫᱮᱭᱟ, ᱚᱱᱟ ᱠᱷᱟᱹᱛᱤᱨ᱾ ᱟᱨ ᱫᱚᱥᱟᱨ ᱫᱚ, ᱠᱟᱨᱟᱢ ᱜᱚᱸᱥᱟᱭ ᱩᱥᱟᱹᱫ ᱠᱟᱛᱮ ᱮᱭᱟᱭ ᱥᱟᱹᱢᱩᱫ ᱯᱟᱨᱚᱢ ᱨᱮ ᱛᱟᱦᱮᱸ ᱠᱟᱱᱟᱭ᱾ ᱩᱱᱤ ᱯᱟᱸᱡᱟ ᱨᱩᱣᱟᱹᱲ ᱚᱠᱛᱚ ᱥᱟᱹᱢᱩᱫ ᱠᱚ ᱯᱟᱨᱚᱢ ᱞᱟᱹᱜᱤᱫ ᱠᱟᱹᱨᱢᱩ ᱫᱷᱟᱹᱨᱢᱩ ᱱᱩᱠᱩᱣᱟᱜ ᱜᱚᱲᱚ ᱥᱚᱯᱚᱦᱚᱫ ᱠᱤᱱ ᱧᱟᱢ ᱞᱮᱫᱟ, ᱚᱱᱟ ᱠᱷᱟᱹᱛᱤᱨ᱾ ᱤᱱᱟᱹ ᱛᱟᱭᱚᱢ, ᱫᱟᱸᱥᱟᱭ ᱜᱩᱨᱩ ᱫᱚ ᱪᱤᱞᱤ ᱪᱤᱞᱤ ᱠᱚ? ᱛᱮᱞᱟ, ᱫᱷᱚᱨᱚᱢ ᱜᱩᱨᱩ, ᱵᱷᱩᱣᱟᱹᱝ ᱜᱩᱨᱩ, ᱠᱟᱹᱢᱨᱩ ᱜᱩᱨᱩ, ᱥᱤᱫ ᱜᱩᱨᱩ, ᱥᱤᱫᱟᱹ ᱜᱩᱨᱩ, ᱪᱮᱢᱮᱧ ᱜᱩᱨᱩ, ᱩᱰᱟᱹᱱ ᱜᱩᱨᱩ, ᱜᱟᱱᱰᱩ ᱜᱩᱨᱩ, ᱜᱟᱱᱰᱚ ᱜᱩᱨᱩ ᱮᱢᱟᱱ ᱮᱢᱟᱱ ᱠᱚ᱾ ᱤᱱᱟᱹ ᱛᱟᱭᱚᱢ, ᱥᱟᱱᱛᱟᱲ ᱥᱟᱶᱛᱟ ᱨᱮ ᱯᱟᱹᱦᱤᱞ ᱩᱛᱟᱹᱨ ᱚᱠᱚᱭ ᱫᱚ ᱫᱟᱲᱮ ᱟᱹᱱᱤᱡ ᱦᱚᱲᱮ ᱛᱟᱦᱮᱸ ᱠᱟᱱᱟ? ᱛᱮᱞᱟ, ᱦᱩᱫᱩᱲ ᱫᱩᱨᱜᱟᱹ᱾ ᱤᱱᱟᱹ ᱛᱟᱭᱚᱢ, ᱦᱚᱲ ᱦᱚᱯᱚᱱᱟᱜ ᱡᱚᱦᱟᱨ ᱫᱚ ᱪᱮᱫ ᱪᱮᱫ ᱠᱚ? ᱛᱮᱞᱟ, ᱥᱚ ᱡᱚᱦᱟᱨ, ᱰᱚᱵᱚᱜ ᱡᱚᱦᱟᱨ, ᱚᱛ ᱡᱟᱯᱟᱜ ᱡᱚᱦᱟᱨ, ᱵᱟᱞᱟᱭᱟ ᱡᱚᱦᱟᱨ, ᱵᱟᱦᱚᱧᱦᱟᱨ ᱡᱚᱦᱟᱨ᱾ ᱤᱱᱟᱹ ᱛᱟᱭᱚᱢ, ᱵᱟᱦᱟ ᱵᱚᱸᱜᱟ ᱨᱮᱫᱚ ᱥᱟᱱᱟᱢ ᱠᱷᱚᱱ ᱢᱟᱲᱟᱝ ᱛᱮ ᱚᱠᱚᱭ ᱵᱚᱸᱜᱟ ᱵᱚᱱ ᱢᱟᱱᱚᱛᱮᱭᱟ? ᱛᱮᱞᱟ, ᱡᱟᱦᱮᱨ ᱮᱨᱟ᱾ ᱤᱱᱟᱹ ᱛᱟᱭᱚᱢ, ᱥᱟᱹᱜᱩᱱ ᱴᱷᱤᱞᱤ ᱫᱚ ᱪᱮᱫᱟᱜ ᱵᱚᱱ ᱢᱮᱛᱟᱜ ᱠᱟᱱᱟ? ᱛᱮᱞᱟ, ᱵᱟᱦᱟ ᱥᱟᱹᱨᱫᱤ ᱦᱤᱞᱳᱜ ᱵᱚᱸᱜᱟ ᱵᱩᱨᱩ ᱥᱟᱹᱛ ᱛᱟᱭᱱᱚᱢ ᱛᱟᱨᱟᱥᱤᱧ ᱵᱮᱲᱟ ᱱᱟᱭᱠᱮ ᱚᱲᱟᱜ ᱛᱮᱵᱚᱱ ᱟᱹᱜᱩᱭᱮᱭᱟ, ᱩᱱ ᱡᱚᱦᱚᱜ ᱡᱟᱦᱮᱨ ᱛᱷᱟᱱ ᱠᱷᱚᱱ ᱯᱮᱨᱮᱡ ᱴᱷᱤᱞᱤ ᱱᱟᱭᱠᱮ ᱮᱨᱟ ᱵᱟᱝ ᱨᱮᱦᱚᱸ ᱩᱱᱤ ᱰᱟᱺᱜᱩᱣᱟᱹ ᱠᱩᱲᱤ ᱵᱟᱝᱠᱷᱟᱱ ᱟᱠᱚ ᱵᱚᱝᱥᱚ ᱨᱮᱱ ᱰᱟᱺᱜᱩᱣᱟᱹ ᱠᱩᱲᱤ ᱡᱟᱦᱟᱸ ᱯᱮᱨᱮᱡ ᱴᱷᱤᱞᱤᱭ ᱫᱤᱯᱤᱞ ᱟᱹᱜᱩᱭᱟ, ᱚᱱᱟᱜᱮ ᱥᱟᱹᱜᱩᱱ ᱴᱷᱤᱞᱤ᱾ ᱤᱱᱟᱹ ᱛᱟᱭᱚᱢ, ᱵᱟᱦᱟ ᱵᱚᱸᱜᱟ ᱨᱮᱱᱟᱜ ᱯᱮᱭᱟ ᱢᱟᱹᱦᱤᱛ ᱫᱚ ᱪᱮᱫ ᱠᱟᱱᱟ? ᱛᱮᱞᱟ, ᱯᱮᱭᱟ ᱢᱟᱹᱦᱤᱛ ᱫᱚ ᱦᱩᱭᱩᱜ ᱠᱟᱱᱟ ᱩᱢ ᱱᱟᱲᱠᱟ ᱢᱟᱦᱟ, ᱮᱱᱦᱤᱞᱳᱜ ᱫᱚ ᱞᱩᱜᱽᱲᱤᱡ ᱞᱟᱯᱚ ᱥᱟᱯᱷᱟ, ᱚᱲᱟᱜ ᱫᱩᱣᱟᱹᱨ ᱥᱟᱯᱷᱟ ᱥᱟᱹᱯᱷᱤ ᱢᱟᱦᱟ᱾ ᱫᱚᱥᱟᱨ ᱫᱚ ᱥᱟᱹᱨᱫᱤ ᱢᱟᱦᱟ, ᱮᱱᱦᱤᱞᱳᱜ ᱫᱚ ᱡᱟᱦᱮᱨ ᱛᱷᱟᱱ ᱨᱮ ᱵᱚᱸᱜᱟ ᱵᱩᱨᱩ ᱢᱟᱦᱟ᱾ ᱤᱱᱟᱹ ᱛᱟᱭᱚᱢ ᱵᱟᱥᱠᱮ ᱢᱟᱦᱟ, ᱮᱱᱦᱤᱞᱳᱜ ᱫᱚᱵᱚ ᱫᱟᱜ ᱫᱩᱞ ᱮᱱᱮᱡ ᱥᱮᱨᱮᱧ ᱢᱟᱦᱟ ᱠᱟᱱᱟ᱾ ᱤᱱᱟᱹ ᱛᱟᱭᱚᱢ, ᱚᱠᱟ ᱪᱟᱸᱫᱚ ᱨᱮᱵᱚᱱ ᱵᱟᱦᱟᱜᱼᱟ? ᱛᱮᱞᱟ, ᱵᱟᱦᱟ ᱢᱮᱱᱫᱚ ᱯᱷᱟᱹᱜᱩᱱ ᱪᱟᱸᱫᱚ ᱨᱮᱱᱟᱜ ᱠᱩᱱᱟᱹᱢᱤ ᱦᱤᱞᱳᱜ ᱜᱮᱵᱚᱱ ᱵᱟᱦᱟᱜᱼᱟ᱾ ᱤᱱᱟᱹ ᱦᱤᱞᱳᱜ ᱫᱚ ᱵᱟᱦᱟ ᱵᱚᱱ ᱥᱟᱹᱨᱫᱤᱭᱟ᱾ ᱤᱱᱟᱹ ᱛᱟᱭᱚᱢ, ᱡᱟᱦᱮᱨ ᱮᱨᱟ ᱨᱮᱱ ᱫᱟᱲᱮ ᱫᱚ ᱪᱮᱞᱮ ᱠᱟᱱᱟᱭ? ᱛᱮᱞᱟ, ᱵᱟᱦᱟ ᱨᱮᱫᱚ ᱦᱮᱲᱟᱜ ᱠᱟᱞᱚᱴ ᱟᱨ ᱢᱟᱜ ᱢᱚᱬᱮ ᱨᱮᱫᱚ ᱜᱩᱞᱤ ᱯᱟᱹᱴᱷᱤ᱾ ᱤᱱᱟᱹ ᱛᱟᱭᱚᱢ, ᱵᱟᱦᱟ ᱵᱚᱸᱜᱟ ᱵᱟᱝ ᱢᱟᱱᱚᱛ ᱦᱟᱹᱵᱤᱡ ᱟᱵᱚ ᱥᱟᱱᱛᱟᱲ ᱠᱚᱣᱟᱜ ᱪᱮᱫ ᱪᱮᱫ ᱠᱚ ᱠᱟᱹᱢᱤ ᱵᱟᱝ ᱜᱟᱱᱚᱜᱼᱟ? ᱛᱮᱞᱟ, ᱵᱟᱦᱟ ᱵᱚᱸᱜᱟ ᱫᱚ ᱫᱷᱚᱨᱚᱢ ᱨᱮᱱᱟᱜ ᱯᱚᱨᱚᱵᱽ ᱠᱟᱱᱟ᱾ ᱱᱚᱣᱟ ᱵᱟᱦᱟ ᱵᱟᱝ ᱪᱩᱠᱟᱹᱣ ᱦᱟᱹᱵᱤᱡ ᱫᱚ ᱱᱚᱣᱟ ᱱᱟᱣᱟ ᱥᱟᱠᱟᱢ ᱨᱮ ᱵᱟᱝ ᱠᱚ ᱡᱚᱢᱟ, ᱵᱟᱦᱟ ᱥᱩᱫ ᱨᱮ ᱵᱟᱝ ᱠᱚ ᱨᱮᱵᱮᱫᱟ ᱟᱨ ᱢᱟᱛᱠᱚᱢ ᱵᱟᱦᱟ ᱨᱟᱥᱟ ᱵᱟᱝ ᱠᱚ ᱪᱮᱯᱮᱡᱟ, ᱪᱮᱫᱟᱜ ᱥᱮ ᱱᱚᱣᱟ ᱵᱟᱦᱟ ᱠᱚᱜᱮ ᱵᱟᱦᱟ ᱵᱚᱸᱜᱟ ᱨᱮ ᱞᱟᱜᱟᱜᱼᱟ᱾ ᱤᱱᱟᱹ ᱛᱟᱭᱚᱢ, ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱪᱮᱫ ᱠᱟᱱᱟ? ᱛᱮᱞᱟ, ᱟᱜᱼᱥᱟᱨ᱾ ᱤᱱᱟᱹ ᱛᱟᱭᱚᱢ, ᱵᱟᱦᱟ ᱵᱚᱸᱜᱟ ᱨᱮᱫᱚ ᱚᱠᱚᱭ ᱵᱚᱸᱜᱟ ᱦᱟᱜ ᱠᱷᱚᱲ ᱞᱟᱦᱟᱛᱮ ᱵᱮᱱᱟᱣ ᱦᱩᱭᱩᱜᱼᱟ? ᱛᱮᱞᱟ, ᱡᱟᱦᱮᱨ ᱮᱨᱟ ᱟᱜ ᱠᱷᱚᱸᱰ ᱯᱳᱭᱞᱳ ᱛᱮ ᱵᱮᱱᱟᱣ ᱦᱩᱭᱩᱜᱼᱟ᱾ ᱤᱱᱟᱹ ᱛᱟᱭᱚᱢ, ᱚᱠᱟ ᱪᱟᱸᱫᱚ ᱠᱷᱚᱱ ᱚᱠᱟ ᱪᱟᱸᱫᱚ ᱦᱟᱹᱵᱤᱡ ᱢᱟᱜ ᱢᱚᱬᱮ ᱵᱚᱸᱜᱟ ᱜᱟᱱᱚᱜᱼᱟ? ᱛᱮᱞᱟ, ᱵᱟᱹᱭᱥᱟᱹᱠᱷ ᱪᱟᱸᱫᱚ ᱠᱩᱱᱟᱹᱢᱤ ᱠᱷᱚᱱ ᱮᱛᱚᱦᱚᱵ ᱠᱟᱛᱮ ᱟᱥᱟᱲ ᱪᱟᱸᱫᱚ ᱨᱮᱱᱟᱜ ᱟᱢᱵᱟᱵᱚᱛᱤ ᱦᱟᱹᱵᱤᱡ ᱢᱟᱜ ᱢᱚᱬᱮ ᱫᱚ ᱜᱟᱱᱚᱜᱼᱟ᱾ ᱤᱱᱟᱹ ᱛᱟᱭᱚᱢ, ᱢᱟᱜᱽ ᱥᱤᱢ ᱛᱤᱥ ᱡᱚᱢ ᱦᱩᱭᱩᱜᱼᱟ? ᱛᱮᱞᱟ, ᱢᱟᱜᱽ ᱪᱟᱸᱫᱚ ᱨᱮᱱᱟᱜ ᱪᱟᱸᱫᱚ ᱢᱩᱞᱩᱜ ᱫᱚᱥᱟᱨ ᱦᱤᱞᱳᱜ ᱠᱷᱚᱱ ᱠᱩᱱᱟᱹᱢᱤ ᱦᱟᱹᱵᱤᱡ᱾ ᱤᱱᱟᱹ ᱛᱟᱭᱚᱢ, ᱢᱟᱜᱽ ᱥᱤᱢ ᱡᱚᱢ ᱦᱟᱹᱵᱤᱡ ᱪᱮᱫ ᱪᱮᱫ ᱠᱟᱹᱢᱤ ᱵᱟᱝ ᱜᱟᱱᱚᱜᱼᱟ? ᱛᱮᱞᱟ, ᱥᱟᱦᱟᱱ ᱥᱟᱠᱟᱢ, ᱫᱟᱹᱛᱟᱹᱱᱤ ᱯᱮᱴᱮᱡ, ᱚᱲᱟᱜ ᱫᱟᱞᱚᱵ, ᱡᱷᱟᱹᱱᱴᱤ ᱮᱴᱮᱫ ᱮᱢᱟᱱ ᱠᱟᱹᱢᱤ ᱠᱚ ᱵᱟᱝ ᱜᱟᱱᱚᱜᱼᱟ᱾ ᱟᱨᱦᱚᱸ ᱧᱮᱞᱚᱜᱚᱜᱼᱟ, ᱱᱟᱣᱟ ᱯᱮᱲᱟ ᱦᱚᱸ ᱵᱟᱝ ᱠᱚ ᱧᱮᱞᱚᱜᱼᱟ ᱥᱟᱨ ᱥᱟᱹᱜᱩᱱ ᱤᱫᱤ ᱠᱟᱛᱮ᱾ ᱤᱱᱟᱹ ᱛᱟᱭᱚᱢ, ᱢᱟᱜᱽ ᱥᱤᱢ ᱵᱚᱸᱜᱟ ᱚᱠᱛᱮ ᱛᱤᱱᱟᱹᱜ ᱜᱚᱴᱟᱝ ᱠᱷᱚᱸᱰ ᱦᱩᱭᱩᱜᱼᱟ? ᱛᱮᱞᱟ, ᱮᱭᱟᱭ ᱜᱚᱴᱮᱱ ᱠᱷᱚᱸᱰ ᱵᱮᱱᱟᱣ ᱞᱟᱜᱟᱜᱼᱟ᱾ ᱥᱤᱧ ᱵᱚᱸᱜᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱥᱟᱲᱮ, ᱢᱟᱹᱡᱷᱤ ᱵᱚᱸᱜᱟ, ᱯᱟᱨᱟᱱᱤᱠ ᱵᱚᱸᱜᱟ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚᱣᱟᱜ ᱠᱷᱚᱸᱰ ᱠᱟᱱᱟ᱾ ᱤᱱᱟᱹ ᱛᱟᱭᱚᱢ ᱮᱨᱚᱜ ᱥᱤᱢ ᱫᱚ ᱛᱤᱥ ᱵᱚᱸᱜᱟ ᱦᱩᱭᱩᱜᱼᱟ ᱟᱨ ᱚᱠᱚᱭ ᱚᱠᱚᱭ ᱵᱚᱸᱜᱟ ᱵᱩᱨᱩ ᱢᱟᱱᱚᱛ ᱠᱚ ᱦᱩᱭᱩᱜᱼᱟ? ᱛᱮᱞᱟ, ᱮᱨᱚᱜ ᱥᱤᱢ ᱫᱚ ᱟᱥᱟᱲ ᱵᱚᱸᱜᱟ ᱨᱮᱱᱟᱜ ᱢᱩᱞᱩᱜ ᱪᱟᱸᱫᱚ ᱠᱷᱚᱱ 5 ᱢᱟᱦᱟ ᱛᱟᱭᱚᱢ ᱠᱷᱚᱱᱟᱜ ᱠᱩᱱᱟᱹᱢᱤ ᱦᱟᱹᱵᱤᱡ ᱵᱚᱸᱜᱟ ᱵᱩᱨᱩ ᱦᱩᱭᱩᱜᱼᱟ᱾ ᱴᱚᱴᱷᱟ ᱵᱷᱮᱜᱟᱨ ᱞᱮᱠᱟᱛᱮ ᱱᱚᱣᱟ ᱫᱚ ᱟᱹᱥᱟᱹᱲᱤᱭᱟᱹ ᱦᱚᱸᱠᱚ ᱢᱮᱛᱟᱜ ᱠᱟᱱᱟ᱾ ᱮᱨᱚᱜ ᱥᱤᱢ ᱨᱮᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱢᱟᱹᱡᱷᱤ ᱵᱚᱸᱜᱟ ᱠᱚ, ᱜᱚᱥᱟᱲᱮ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱢᱟᱱᱚᱛ ᱠᱚᱣᱟ᱾ ᱤᱱᱟᱹ ᱛᱟᱭᱚᱢ ᱜᱚᱰ ᱵᱚᱸᱜᱟ ᱥᱮ ᱜᱚᱰ ᱥᱤᱢ ᱫᱚ ᱚᱠᱟ ᱚᱠᱛᱚ ᱨᱮᱱᱟᱜ ᱵᱚᱸᱜᱟ ᱠᱟᱱᱟ? ᱛᱮᱞᱟ, ᱥᱚᱦᱨᱟᱭ ᱚᱠᱛᱚ ᱨᱮᱱᱟᱜ ᱵᱚᱸᱜᱟ ᱠᱟᱱᱟ᱾ ᱤᱱᱟᱹ ᱛᱟᱭᱚᱢ ᱦᱟᱹᱨᱭᱟᱹᱲ ᱥᱤᱢ ᱫᱚ ᱛᱤᱥ ᱵᱚᱸᱜᱟ ᱦᱩᱭᱩᱜᱼᱟ? ᱛᱮᱞᱟ, ᱥᱟᱱ ᱵᱚᱸᱜᱟ ᱨᱮᱱᱟᱜ ᱪᱟᱸᱫᱚ ᱢᱩᱞᱩᱜ ᱠᱟᱛᱮ 5 ᱢᱟᱦᱟ ᱠᱷᱚᱱ ᱠᱩᱱᱟᱹᱢᱤ ᱦᱟᱹᱵᱤᱡ ᱦᱤᱞᱳᱜ ᱦᱟᱹᱨᱭᱟᱹᱲ ᱥᱤᱢ ᱫᱚ ᱵᱚᱸᱜᱟ ᱦᱩᱭᱩᱜᱼᱟ᱾ ᱤᱱᱟᱹ ᱛᱟᱭᱚᱢ ᱚᱠᱚᱭ ᱚᱠᱚᱭ ᱵᱚᱸᱜᱟ ᱵᱩᱨᱩ ᱱᱚᱣᱟ ᱦᱟᱹᱨᱭᱟᱹᱲ ᱥᱤᱢ ᱨᱮᱫᱚ ᱢᱟᱱᱚᱛ ᱠᱚ ᱦᱩᱭᱩᱜᱼᱟ? ᱛᱮᱞᱟ, ᱦᱟᱹᱨᱭᱟᱹᱲ ᱥᱤᱢ ᱨᱮᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱚᱥᱟᱲᱮ ᱟᱨ ᱱᱟᱹᱭ ᱯᱟᱨᱚᱢ ᱜᱟᱰᱟ ᱯᱟᱨᱚᱢ ᱵᱚᱸᱜᱟ ᱠᱚ ᱢᱟᱱᱚᱛ ᱟᱠᱚ ᱦᱩᱭᱩᱜᱼᱟ᱾ ᱦᱚᱲ ᱥᱚᱢᱟᱡᱽ ᱨᱮ ᱛᱤᱱᱟᱹᱜ ᱞᱮᱠᱟᱱ ᱠᱟᱨᱟᱢ ᱧᱮᱞ ᱧᱟᱢᱚᱜᱼᱟ? ᱛᱮᱞᱟ, ᱦᱚᱲ ᱥᱚᱢᱟᱡᱽ ᱨᱮ ᱛᱩᱨᱩᱭ ᱜᱚᱴᱮᱡ ᱠᱟᱨᱟᱢ ᱧᱮᱞ ᱧᱟᱢᱚᱜᱼᱟ, ᱡᱮᱞᱮᱠᱟ ᱜᱩᱨᱩ ᱠᱟᱨᱟᱢ, ᱢᱟᱹᱡᱷᱤ ᱠᱟᱨᱟᱢ, ᱩᱯᱟᱹᱥ ᱠᱟᱨᱟᱢ ᱥᱮ ᱵᱚᱸᱜᱟ ᱠᱟᱨᱟᱢ, ᱢᱚᱨᱟ ᱠᱟᱨᱟᱢ ᱥᱮ ᱜᱚᱡ ᱠᱟᱨᱟᱢ, ᱢᱟᱜ ᱢᱚᱬᱮ ᱠᱟᱨᱟᱢ, ᱰᱟᱺᱜᱩᱣᱟᱹ ᱠᱟᱨᱟᱢ᱾ ᱤᱱᱟᱹ ᱛᱟᱭᱚᱢ ᱚᱠᱟ ᱫᱚ ᱢᱟᱹᱡᱷᱤ ᱠᱟᱨᱟᱢ ᱵᱚ ᱢᱮᱛᱟᱜ ᱠᱟᱱᱟ? ᱟᱛᱳ ᱨᱮ ᱢᱟᱥ ᱵᱚᱸᱜᱟ ᱱᱟᱣᱟ ᱢᱟᱹᱡᱷᱤ ᱵᱟᱪᱷᱱᱟᱣ ᱛᱟᱭᱚᱢ ᱩᱱᱤ ᱱᱟᱣᱟ ᱢᱟᱹᱡᱷᱤ ᱡᱮᱢᱚᱱ ᱟᱛᱳ ᱚᱲᱟᱜ ᱨᱮᱭᱟᱜ ᱥᱟᱱᱟᱢ ᱠᱟᱹᱢᱤ ᱱᱟᱯᱟᱭ ᱛᱮ ᱥᱩᱥᱟᱹᱨ ᱫᱟᱲᱮᱭᱟᱜ ᱢᱟ, ᱚᱱᱟ ᱞᱟᱹᱜᱤᱫ ᱢᱟᱹᱡᱷᱤ ᱠᱟᱨᱟᱢ ᱫᱚ ᱵᱤᱫ ᱛᱟᱦᱮᱸᱫ᱾ ᱢᱮᱱᱠᱷᱟᱱ ᱱᱮᱵᱮᱛᱟᱨ ᱫᱚ ᱢᱟᱹᱡᱷᱤ ᱠᱟᱨᱟᱢ ᱵᱟᱝ ᱦᱩᱭᱩᱜ ᱵᱟᱲᱟᱜ ᱠᱟᱱᱟ᱾ ᱤᱱᱟᱹ ᱛᱟᱭᱚᱢ ᱜᱚᱲᱟ ᱠᱟᱨᱟᱢ ᱫᱚ ᱪᱮᱫ ᱠᱟᱱᱟ? ᱛᱮᱞᱟ, ᱥᱚᱦᱨᱟᱭ ᱨᱮᱱᱟᱜ ᱠᱷᱩᱱᱴᱟᱹᱣ ᱢᱟᱦᱟ ᱦᱤᱞᱳᱜ ᱜᱟᱹᱭ ᱜᱚᱲᱟ ᱨᱮ ᱟᱭᱢᱟ ᱦᱚᱲ ᱜᱮ ᱠᱟᱨᱟᱢ ᱠᱚ ᱵᱤᱫᱟ, ᱚᱱᱟᱜᱮ ᱜᱚᱲᱟ ᱠᱟᱨᱟᱢ ᱫᱚᱠᱚ ᱢᱮᱛᱟᱜ ᱠᱟᱱᱟ᱾ ᱤᱱᱟᱹ ᱛᱟᱭᱚᱢ ᱜᱩᱨᱩ ᱠᱟᱨᱟᱢ ᱫᱚ ᱪᱮᱫ ᱠᱟᱱᱟ? ᱛᱮᱞᱟ, ᱟᱜᱷᱟᱲ ᱵᱚᱸᱜᱟ ᱪᱮᱞᱟ ᱠᱚ ᱚᱡᱷᱟ ᱜᱩᱨᱩ ᱴᱷᱮᱱ ᱢᱟᱱᱛᱟᱨ ᱥᱮᱬᱟ ᱞᱟᱦᱟᱨᱮ ᱜᱩᱨᱩ ᱡᱟᱦᱟᱸ ᱠᱟᱨᱟᱢᱮ ᱵᱤᱫᱟ, ᱚᱱᱟᱜᱮ ᱜᱩᱨᱩ ᱠᱟᱨᱟᱢ ᱫᱚᱠᱚ ᱢᱮᱛᱟᱜ ᱠᱟᱱᱟ᱾ ᱤᱱᱟᱹ ᱛᱟᱭᱚᱢ ᱡᱟᱦᱮᱨ ᱮᱨᱟ ᱨᱮᱱ ᱫᱚ ᱪᱮᱞᱮ ᱫᱟᱲᱮ ᱛᱟᱭ? ᱛᱮᱞᱟ, ᱡᱟᱦᱮᱨ ᱮᱨᱟ ᱨᱮᱱ ᱫᱚ ᱦᱮᱲᱟᱜ ᱥᱤᱢ, ᱛᱚᱵᱮ ᱡᱟᱦᱮᱨ ᱮᱨᱟ ᱫᱚ ᱦᱟᱺᱰᱤ ᱵᱟᱭ ᱪᱟᱦᱟᱣᱟ᱾ ᱤᱱᱟᱹ ᱛᱟᱭᱚᱢ ᱚᱠᱟ ᱫᱚ ᱢᱚᱨᱟ ᱠᱟᱨᱟᱢ ᱵᱚ ᱢᱮᱛᱟᱜ ᱠᱟᱱᱟ᱾ ᱛᱮᱞᱟ, ᱜᱚᱡ ᱜᱩᱨ ᱛᱟᱭᱚᱢ ᱵᱷᱟᱸᱰᱟᱱ ᱠᱟᱹᱢᱤ ᱡᱚᱦᱚᱜ ᱡᱟᱦᱟᱸ ᱠᱟᱨᱟᱢ ᱠᱚ ᱵᱤᱫᱼᱟ, ᱚᱱᱟ ᱫᱚᱠᱚ ᱢᱮᱛᱟᱜ ᱠᱟᱱᱟ ᱢᱚᱨᱟ ᱠᱟᱨᱟᱢ ᱥᱮ ᱜᱚᱡ ᱠᱟᱨᱟᱢ᱾ ᱤᱱᱟᱹ ᱛᱟᱭᱚᱢ ᱩᱯᱟᱹᱥ ᱠᱟᱨᱟᱢ ᱫᱚ ᱚᱠᱟ ᱵᱚᱱ ᱢᱮᱛᱟᱜ ᱠᱟᱱᱟ? ᱛᱮᱞᱟ, ᱚᱲᱟᱜ ᱨᱮ ᱠᱟᱨᱟᱢ ᱵᱚᱸᱜᱟ ᱠᱚ ᱩᱯᱮᱞ ᱞᱮᱱᱠᱷᱟᱱ ᱡᱟᱦᱟᱸ ᱠᱟᱨᱟᱢ ᱠᱚ ᱵᱤᱫ, ᱚᱱᱟ ᱜᱮ ᱩᱯᱟᱹᱥ ᱠᱟᱨᱟᱢ ᱥᱮ ᱵᱚᱸᱜᱟ ᱠᱟᱨᱟᱢ ᱵᱚ ᱢᱮᱛᱟᱜᱼᱟ᱾ ᱱᱚᱣᱟ ᱠᱟᱹᱢᱤ ᱨᱮᱫᱚ ᱚᱲᱟᱜ ᱨᱮᱱ ᱜᱟᱹᱞᱤᱢ ᱫᱤᱱ ᱥᱟᱨᱟ ᱩᱯᱟᱹᱥ ᱠᱟᱛᱮ ᱥᱮ ᱱᱮᱭᱟᱢ ᱠᱟᱛᱮ ᱛᱟᱦᱮᱸ ᱦᱩᱭᱩᱜ ᱛᱟᱭᱟ᱾ ᱚᱱᱟᱛᱮ ᱱᱚᱣᱟ ᱫᱚ ᱩᱯᱟᱹᱥ ᱠᱟᱨᱟᱢ ᱦᱚᱸᱠᱚ ᱢᱮᱛᱟᱜᱼᱟ᱾ ᱤᱱᱟᱹ ᱛᱟᱭᱚᱢ ᱢᱟᱨᱟᱝ ᱵᱩᱨᱩ ᱨᱮᱱ ᱫᱟᱲᱮ ᱥᱮ ᱪᱮᱫ ᱛᱮ ᱢᱟᱱᱚᱛ ᱟᱭ? ᱛᱮᱞᱟ, ᱢᱟᱨᱟᱝ ᱵᱩᱨᱩ ᱫᱚ ᱟᱵᱚ ᱠᱷᱮᱨᱣᱟᱞ ᱠᱚᱨᱮᱱ ᱟᱹᱭᱩᱨᱤᱡ ᱠᱟᱱᱟᱭ᱾ ᱱᱩᱭ ᱫᱚ ᱯᱩᱸᱰ ᱥᱤᱢ, ᱯᱩᱸᱰ ᱵᱚᱫᱟ, ᱵᱟᱝᱠᱷᱟᱱ ᱯᱩᱸᱰ ᱰᱟᱝᱨᱤ ᱵᱚᱸᱜᱟ ᱟᱭ ᱦᱩᱭᱩᱜᱼᱟ᱾ ᱟᱨ ᱵᱟᱝᱠᱷᱟᱱ ᱦᱟᱺᱰᱤ ᱛᱮᱦᱚᱸ ᱢᱟᱨᱟᱝ ᱵᱩᱨᱩ ᱫᱚ ᱠᱩᱥᱤᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾